ᱡᱚᱠᱷᱚᱱ ᱩᱱᱠᱩ ᱠᱚ ᱵᱟᱣᱩᱱᱰᱟᱨᱤ ᱠᱮᱜᱼᱟ, ᱩᱱᱠᱩ ᱵᱷᱩ ᱢᱟᱯᱷᱤᱭᱟ ᱡᱟᱹᱢᱤᱱ ᱫᱟᱞᱟᱞ, ᱛᱚᱵᱮ ᱟᱹᱛᱩ ᱦᱚᱲ ᱠᱚ ᱨᱟᱸᱜᱟᱣᱱᱟ ᱟᱨ ᱚᱸᱰᱮ ᱠᱚ ᱪᱟᱞᱟᱣᱱᱟ᱾ ᱟᱨ ᱪᱟᱞᱟᱣ ᱠᱟᱛᱮ ᱚᱱᱟ ᱡᱟᱦᱟᱸ ᱵᱟᱣᱩᱱᱰᱟᱨᱤ ᱛᱟᱦᱮᱸ ᱠᱟᱱᱟ, ᱚᱱᱟ ᱡᱟᱦᱟᱸ ᱠᱚ ᱮᱥᱮᱫ ᱟᱠᱟᱫ ᱛᱟᱦᱮᱸ, ᱵᱮᱲᱦᱟᱣ ᱟᱠᱟᱫ ᱛᱟᱦᱮᱱᱟ ᱠᱚ, ᱚᱱᱟ ᱠᱚ᱾ ᱚᱱᱟ ᱤᱭᱟᱹᱛᱮ ᱤᱧ ᱢᱮᱱᱟ, ᱟᱵᱚ ᱜᱚᱲᱚ ᱵᱚᱱ ᱮᱢᱟ ᱠᱚᱢᱟ᱾ ᱟᱹᱰᱤ ᱟᱭᱢᱟ ᱦᱚᱲ ᱱᱚᱝᱠᱟ ᱠᱚ ᱦᱩᱫᱤᱥ ᱛᱟᱵᱚᱱᱟ ᱡᱮ ᱚᱸᱰᱮ ᱚᱱᱠᱟᱱᱟᱜ ᱦᱩᱭ ᱠᱟᱱᱟ, ᱛᱚ ᱟᱞᱮᱭᱟᱜ ᱫᱚ ᱪᱮᱫ, ᱟᱞᱮ ᱫᱚ ᱪᱮᱫ ᱜᱚᱲᱚ ᱞᱮ ᱮᱢᱚᱜᱼᱟ? ᱢᱮᱱᱠᱷᱟᱱ ᱵᱟᱝ, ᱚᱸᱰᱮ ᱪᱟᱞᱟᱣ ᱠᱟᱛᱮ ᱡᱩᱫᱤ ᱜᱚᱲᱚ ᱵᱚᱱ ᱮᱢᱚᱜᱼᱟ, ᱛᱚ ᱟᱜᱟᱢ ᱫᱤᱱ ᱨᱮ ᱟᱵᱚ ᱦᱚᱸ ᱩᱱᱠᱩ ᱜᱚᱲᱚ ᱠᱚ ᱮᱢ ᱫᱟᱲᱮᱭᱟᱵᱚᱱᱟ᱾ ᱟᱨ ᱚᱸᱰᱮ ᱡᱩᱫᱤ ᱩᱱᱠᱩ ᱠᱚ ᱡᱤᱛᱠᱟᱹᱨ ᱞᱮᱱᱠᱷᱟᱱ, ᱟᱜᱟᱢ ᱫᱤᱱ ᱨᱮ ᱟᱵᱚ ᱦᱚᱸᱵᱚᱱ ᱡᱤᱛᱠᱟᱹᱨᱚᱜᱼᱟ᱾ ᱪᱮᱫᱟᱜ ᱥᱮ ᱚᱸᱰᱮᱱᱟᱜ ᱠᱷᱚᱵᱚᱨ ᱜᱚᱴᱟ ᱫᱩᱱᱤᱭᱟᱹ ᱨᱮ ᱯᱟᱥᱱᱟᱜᱼᱟ᱾ ᱟᱨ ᱜᱚᱴᱟ ᱫᱩᱱᱤᱭᱟᱹ ᱨᱮ ᱡᱩᱫᱤ ᱚᱱᱟ ᱠᱷᱚᱵᱚᱨ ᱯᱟᱥᱱᱟᱣ ᱮᱱᱟ, ᱛᱚ ᱯᱟᱥᱱᱟᱣ ᱞᱮᱱᱠᱷᱟᱱ, ᱚᱱᱟ ᱡᱩᱫᱤ ᱯᱟᱥᱱᱟᱣ ᱞᱮᱱᱠᱷᱟᱱ ᱟᱵᱚ ᱠᱚᱨᱮᱱ ᱫᱤᱠᱩ ᱦᱚᱸᱠᱚ ᱵᱚᱛᱚᱨᱚᱜᱼᱟ, ᱟᱵᱚ ᱠᱚᱨᱮᱱ ᱵᱷᱩ ᱢᱟᱯᱷᱤᱭᱟ ᱦᱚᱸᱠᱚ ᱵᱚᱛᱚᱨᱚᱜᱼᱟ, ᱟᱵᱚ ᱠᱚᱨᱮᱱ ᱵᱟᱹᱲᱤᱡ ᱦᱚᱲ ᱦᱚᱸᱠᱚ ᱵᱚᱛᱚᱨᱚᱜᱼᱟ᱾ ᱟᱨ ᱟᱵᱚ ᱪᱮᱛᱟᱱ ᱨᱮ ᱚᱱᱠᱟ ᱵᱟᱠᱚ ᱦᱟᱢᱞᱟᱭᱟ ᱥᱮ ᱟᱵᱚᱣᱟᱜ ᱡᱚᱢᱤ ᱦᱚᱸ ᱵᱟᱠᱚ ᱦᱟᱛ ᱛᱟᱵᱚᱱᱟ, ᱵᱟᱠᱚ ᱠᱟᱵᱽᱡᱟᱭᱟ᱾ जय आदिवासी! जय आदिवासी! झारखंड! आदिवासी शमशान घाट छोड़ दो! आदिवासी शमशान घाट छोड़ दो! आदिवासी! आदिवासी! ᱵᱚᱭᱦᱟ ᱠᱚ, ᱡᱟᱦᱟᱸ ᱵᱷᱤᱰᱤᱭᱳ ᱯᱮ ᱧᱮᱞ ᱠᱮᱫ ᱛᱟᱵᱚᱱᱟ, ᱚᱱᱟ ᱫᱚ ᱡᱷᱟᱲᱠᱷᱚᱸᱰ ᱯᱚᱱᱚᱛ ᱨᱮᱱᱟᱜ ᱫᱷᱟᱱᱵᱟᱫᱽ ᱡᱮᱞᱟ ᱨᱮᱱᱟᱜ ᱜᱳᱵᱤᱱᱫᱯᱩᱨ ᱯᱨᱚᱠᱷᱚᱸᱰ ᱨᱮᱱᱟᱜ ᱱᱟᱣᱟᱰᱤ ᱟᱹᱛᱩ ᱨᱮᱱᱟᱜ ᱠᱟᱱᱟ᱾ ᱟᱨ ᱚᱱᱟ ᱟᱹᱛᱩ ᱨᱮᱫᱚ ᱱᱚᱝᱠᱟ ᱜᱷᱚᱴᱚᱱᱟ ᱦᱩᱭ ᱠᱟᱱᱟ ᱡᱮ ᱚᱸᱰᱮ ᱫᱚ ᱢᱤᱫᱴᱮᱱ ᱦᱚᱲ ᱛᱚᱯᱟ ᱡᱟᱭᱜᱟ ᱠᱟᱱ ᱛᱟᱠᱚᱣᱟ᱾ ᱟᱨ ᱚᱱᱟ ᱦᱚᱲ ᱛᱚᱯᱟ ᱡᱟᱭᱜᱟ ᱟᱹᱰᱤ ᱫᱤᱱ ᱠᱷᱚᱱ ᱠᱚ ᱛᱚᱯᱟᱜ ᱠᱟᱱᱟ, ᱟᱹᱰᱤ ᱥᱮᱫᱟᱭ ᱡᱩᱜᱽ ᱠᱷᱚᱱᱟᱜ᱾ ᱩᱱᱠᱩ ᱟᱹᱛᱩ ᱨᱮᱱ ᱦᱚᱲ ᱦᱚᱸ ᱵᱟᱠᱚ ᱵᱟᱲᱟᱭᱟ ᱡᱮ ᱛᱤᱥ ᱠᱷᱚᱱ ᱞᱮ ᱛᱚᱯᱟᱜ ᱠᱟᱱᱟ᱾ ᱟᱨ ᱪᱮᱫᱟᱜ ᱥᱮ ᱩᱱᱠᱩ ᱫᱚ ᱟᱹᱰᱤ ᱫᱤᱱ ᱠᱷᱚᱱᱟᱜ ᱠᱟᱱᱟ ᱠᱚ, ᱟᱵᱚ ᱟᱹᱫᱤᱵᱟᱹᱥᱤ ᱢᱟ ᱟᱹᱫᱤᱵᱟᱹᱥᱤ ᱠᱟᱱ ᱵᱚᱱ, ᱟᱹᱫᱤᱵᱟᱹᱥᱤ ᱛᱤᱥ ᱠᱷᱚᱱᱟᱜ ᱪᱚ ᱵᱚᱱ ᱵᱟᱥᱟ ᱟᱠᱟᱱᱟ ᱱᱚᱰᱮ, ᱟᱨ ᱮᱸᱰᱮ ᱜᱮ ᱢᱮᱱᱟᱜ ᱵᱚᱱᱟ᱾ ᱛᱚᱵᱮ ᱩᱱᱠᱩ ᱟᱹᱫᱤᱵᱟᱹᱥᱤ ᱠᱟᱱᱟ ᱠᱚ ᱟᱨ ᱩᱱᱠᱩ ᱟᱹᱰᱤ ᱫᱤᱱ ᱠᱷᱚᱱ ᱚᱸᱰᱮ ᱜᱮᱠᱚ ᱛᱚᱯᱟᱜ ᱠᱟᱱᱟ ᱠᱚ᱾ ᱢᱮᱱᱠᱷᱟᱱ ᱱᱤᱛᱚᱜ ᱪᱤᱠᱟᱹᱭᱮᱱᱟ? ᱚᱱᱟ ᱠᱚᱨᱮ ᱟᱹᱰᱤᱜᱟᱱ ᱡᱟᱭᱜᱟ ᱟᱹᱠᱷᱨᱤᱧ ᱟᱠᱟᱱᱟ, ᱟᱨ ᱟᱹᱠᱷᱨᱤᱧ ᱟᱠᱟᱱ ᱠᱷᱟᱱ ᱚᱱᱟ ᱡᱟᱭᱜᱟ ᱫᱚ ᱱᱤᱛᱚᱜ ᱫᱚ ᱵᱟᱧᱪᱟᱣ ᱟᱠᱟᱱᱟ᱾ ᱚᱸᱰᱮ ᱫᱚ ᱟᱠᱚ ᱠᱚ ᱛᱚᱯᱟ ᱵᱟᱲᱟᱜ ᱛᱟᱦᱮᱱᱟ᱾ ᱛᱚᱵᱮ ᱚᱱᱟ ᱪᱮᱛᱟᱱ ᱨᱮᱦᱚᱸ ᱱᱤᱛᱚᱜ ᱚᱸᱰᱮᱱ ᱠᱚ ᱡᱟᱦᱟᱸᱭ ᱡᱟᱹᱢᱤᱱ ᱫᱟᱞᱟᱞ ᱠᱟᱱᱟ ᱠᱚ, ᱵᱟᱹᱲᱤᱡ ᱦᱚᱲ ᱠᱟᱱᱟ ᱠᱚ, ᱵᱷᱩ ᱢᱟᱯᱷᱤᱭᱟ ᱠᱟᱱᱟ ᱠᱚ, ᱩᱱᱠᱩᱣᱟᱜ ᱱᱚᱡᱚᱨ ᱯᱟᱲᱟᱣ ᱟᱠᱟᱱᱟ᱾ ᱟᱨ ᱪᱮᱫ ᱪᱤᱠᱟᱹᱭᱮᱱᱟ ᱚᱸᱰᱮ? ᱡᱮ ᱚᱸᱰᱮ ᱚᱱᱟ ᱦᱟᱛᱟᱣ ᱨᱮᱱᱟᱜ ᱠᱚ ᱨᱤᱠᱟᱹᱭᱮᱫ ᱛᱟᱦᱮᱱᱟ᱾ ᱚᱱᱟ ᱠᱚ ᱢᱮᱱᱮᱫᱼᱟ, "ᱱᱚᱣᱟ ᱡᱟᱭᱜᱟ ᱫᱚ ᱮᱢᱚᱜ ᱯᱮ ᱡᱩᱢᱤ ᱫᱟᱞᱟᱞ ᱠᱚ᱾" ᱛᱚ ᱩᱱ ᱜᱷᱟᱹᱲᱤᱡ ᱩᱱᱠᱩ ᱮᱯᱞᱤᱠᱮᱥᱚᱱ ᱠᱚ ᱚᱞ ᱠᱮᱜᱼᱟ ᱠᱚ, ᱰᱤᱥᱤ ᱴᱷᱮᱡ ᱠᱚ ᱚᱞ ᱠᱮᱜᱼᱟ, ᱟᱨᱦᱚᱸ ᱟᱹᱰᱤᱜᱟᱱ ᱚᱯᱷᱤᱥ ᱨᱮᱠᱚ ᱚᱞ ᱠᱮᱜᱼᱟ ᱠᱚ᱾ ᱢᱮᱱᱠᱷᱟᱱ ᱮᱱᱛᱮ ᱨᱮᱦᱚᱸ ᱩᱱᱠᱩ ᱡᱩᱢᱤ ᱢᱟᱯᱷᱤᱭᱟ ᱫᱚ, ᱡᱟᱹᱢᱤᱱ ᱫᱟᱞᱟᱞ ᱫᱚ ᱵᱟᱠᱚ ᱛᱤᱸᱜᱩ ᱞᱮᱱᱟ᱾ ᱟᱨ ᱨᱟᱛᱳ ᱨᱟᱛ, ᱚᱱᱮ ᱠᱚ ᱢᱮᱱ ᱞᱮᱠᱟ, ᱟᱪᱠᱟ ᱜᱮ ᱩᱱᱠᱩ ᱟᱹᱰᱤ ᱩᱥᱟᱹᱨᱟ ᱚᱸᱰᱮ ᱠᱚ ᱵᱟᱣᱩᱱᱰᱟᱨᱤ ᱮᱥᱮᱫ ᱠᱮᱜᱼᱟ ᱟᱨ ᱠᱚ ᱞᱚᱠ ᱠᱮᱜᱼᱟ ᱠᱚ᱾ ᱛᱤᱱᱟᱹᱜ ᱢᱟᱨᱟᱝ ᱚᱱᱟ ᱛᱚᱯᱟ ᱡᱟᱭᱜᱟ ᱠᱟᱱ ᱛᱟᱠᱚᱣᱟ ᱚᱱᱟ᱾ ᱛᱚᱵᱮ ᱱᱚᱣᱟ ᱠᱷᱚᱵᱚᱨ ᱡᱚᱠᱷᱚᱱ ᱟᱹᱛᱩ ᱨᱮ ᱥᱮᱱ ᱮᱱᱟ, ᱟᱹᱛᱩ ᱨᱮᱱ ᱦᱚᱲ ᱡᱚᱠᱷᱚᱱ ᱠᱚ ᱧᱮᱞ ᱠᱮᱜᱼᱟ, ᱛᱚ ᱩᱱᱠᱩ ᱠᱚ ᱨᱟᱹᱜᱤᱭᱮᱱᱟ ᱡᱮ, "ᱱᱚᱣᱟ ᱟᱞᱮᱭᱟᱜ ᱛᱚᱯᱟ ᱡᱟᱭᱜᱟ ᱠᱟᱱᱟ, ᱩᱱᱟᱹᱜ ᱫᱤᱱ ᱠᱷᱚᱱ ᱞᱮ ᱛᱚᱯᱟᱜ ᱠᱟᱱᱟ, ᱢᱮᱱᱠᱷᱟᱱ ᱪᱮᱫᱟᱜ ᱱᱚᱰᱮ ᱫᱚ ᱟᱯᱮ ᱯᱮ ᱦᱟᱛᱟᱣ ᱛᱟᱞᱮᱭᱟ?" ᱟᱨ ᱚᱱᱟ ᱡᱟᱭᱜᱟ ᱫᱚ ᱵᱚᱭᱦᱟ ᱚᱠᱚᱭᱟᱜ ᱦᱚᱸ ᱵᱟᱝ ᱠᱟᱱᱟ, ᱚᱱᱟ ᱫᱚ ᱡᱟᱦᱟᱸᱭ ᱦᱚᱲᱟᱜ ᱦᱚᱸ ᱵᱟᱝ ᱠᱟᱱᱟ, ᱨᱟᱹᱭᱟᱹᱛᱤ ᱡᱟᱭᱜᱟ ᱫᱚ ᱵᱟᱝ ᱠᱟᱱᱟ ᱡᱮ ᱚᱱᱟ ᱫᱚ ᱱᱩᱭ ᱦᱚᱲᱟᱜ ᱥᱮ ᱦᱟᱹᱱᱤ ᱦᱚᱲᱟᱜ ᱠᱟᱱᱟ ᱡᱮ ᱟᱹᱠᱷᱨᱤᱧᱟ᱾ ᱚᱱᱟ ᱫᱚ ᱟᱹᱛᱩ ᱦᱚᱲᱟᱜ ᱠᱟᱱᱟ᱾ ᱟᱨ ᱟᱹᱛᱩ ᱦᱚᱲ ᱡᱟᱦᱟᱸ ᱠᱟᱹᱢᱤ ᱨᱮ ᱚᱱᱟ ᱠᱚ ᱞᱟᱜᱟᱣᱟ, ᱡᱟᱦᱟᱸ ᱠᱟᱹᱢᱤ ᱞᱟᱹᱜᱤᱫ ᱛᱮ ᱚᱱᱟ ᱠᱚ ᱵᱮᱵᱚᱦᱟᱨᱟ, ᱚᱱᱟ ᱨᱮᱠᱚ ᱵᱮᱵᱚᱦᱟᱨ ᱫᱟᱲᱮᱭᱟᱜᱼᱟ᱾ ᱛᱚᱵᱮ ᱡᱚᱠᱷᱚᱱ ᱩᱱᱠᱩ ᱠᱚ ᱵᱟᱣᱩᱱᱰᱟᱨᱤ ᱠᱮᱜᱼᱟ, ᱩᱱᱠᱩ ᱵᱷᱩ ᱢᱟᱯᱷᱤᱭᱟ ᱡᱟᱹᱢᱤᱱ ᱫᱟᱞᱟᱞ, ᱛᱚᱵᱮ ᱟᱹᱛᱩ ᱦᱚᱲ ᱠᱚ ᱨᱟᱸᱜᱟᱣᱱᱟ ᱟᱨ ᱚᱸᱰᱮ ᱠᱚ ᱪᱟᱞᱟᱣᱱᱟ᱾ ᱟᱨ ᱪᱟᱞᱟᱣ ᱠᱟᱛᱮ ᱚᱱᱟ ᱡᱟᱦᱟᱸ ᱵᱟᱣᱩᱱᱰᱟᱨᱤ ᱛᱟᱦᱮᱸ ᱠᱟᱱᱟ, ᱚᱱᱟ ᱡᱟᱦᱟᱸ ᱠᱚ ᱮᱥᱮᱫ ᱟᱠᱟᱫ ᱛᱟᱦᱮᱸ, ᱵᱮᱲᱦᱟᱣ ᱟᱠᱟᱫ ᱛᱟᱦᱮᱱᱟ ᱠᱚ, ᱚᱱᱟ ᱠᱚ ᱚᱛᱟ ᱧᱩᱨᱩ ᱠᱮᱫᱟ ᱠᱚ ᱥᱮ ᱫᱟᱞ ᱧᱩᱨᱩ ᱠᱮᱫᱟ ᱠᱚ ᱥᱮ ᱴᱷᱮᱞᱟᱣ ᱧᱩᱨᱩ ᱠᱮᱫᱟ ᱠᱚ᱾ ᱟᱨ ᱱᱤᱛᱚᱜ ᱟᱹᱰᱤ ᱡᱳᱨ ᱠᱚ ᱞᱟᱜᱟᱣ ᱠᱟᱜᱼᱟ ᱡᱮ ᱚᱱᱟ ᱡᱟᱭᱜᱟ ᱵᱚᱱ ᱵᱟᱧᱪᱟᱣᱟ᱾ ᱟᱨ ᱚᱱᱟ ᱞᱟᱹᱜᱤᱫ ᱛᱮ ᱟᱵᱚ ᱫᱤᱥᱚᱢ ᱦᱚᱲ ᱴᱷᱮᱱ ᱩᱱᱠᱩ ᱜᱚᱲᱚ ᱠᱚ ᱠᱚᱠᱚᱭ ᱠᱟᱱᱟ᱾ ᱚᱱᱟ ᱤᱭᱟᱹᱛᱮ ᱤᱧ ᱢᱮᱱᱟ, ᱟᱵᱚ ᱜᱚᱲᱚ ᱵᱚᱱ ᱮᱢᱟ ᱠᱚᱢᱟ᱾ ᱟᱹᱰᱤ ᱟᱭᱢᱟ ᱦᱚᱲ ᱱᱚᱝᱠᱟ ᱠᱚ ᱦᱩᱫᱤᱥ ᱛᱟᱵᱚᱱᱟ ᱡᱮ ᱚᱸᱰᱮ ᱚᱱᱠᱟᱱᱟᱜ ᱦᱩᱭ ᱠᱟᱱᱟ, ᱛᱚ ᱟᱞᱮᱭᱟᱜ ᱫᱚ ᱪᱮᱫ? ᱟᱞᱮ ᱫᱚ ᱪᱮᱫ ᱜᱚᱲᱚ ᱞᱮ ᱮᱢᱚᱜᱼᱟ? ᱢᱮᱱᱠᱷᱟᱱ ᱵᱟᱝ, ᱚᱸᱰᱮ ᱪᱟᱞᱟᱣ ᱠᱟᱛᱮ ᱡᱩᱫᱤ ᱜᱚᱲᱚ ᱵᱚᱱ ᱮᱢᱚᱜᱼᱟ, ᱛᱚ ᱟᱜᱟᱢ ᱫᱤᱱ ᱨᱮ ᱟᱵᱚ ᱦᱚᱸ ᱩᱱᱠᱩ ᱜᱚᱲᱚ ᱠᱚ ᱮᱢ ᱫᱟᱲᱮᱭᱟᱵᱚᱱᱟ᱾ ᱟᱨ ᱚᱸᱰᱮ ᱡᱩᱫᱤ ᱩᱱᱠᱩ ᱠᱚ ᱡᱤᱛᱠᱟᱹᱨ ᱞᱮᱱᱠᱷᱟᱱ, ᱟᱜᱟᱢ ᱫᱤᱱ ᱨᱮ ᱟᱵᱚ ᱦᱚᱸᱵᱚᱱ ᱡᱤᱛᱠᱟᱹᱨᱚᱜᱼᱟ᱾ ᱪᱮᱫᱟᱜ ᱥᱮ ᱚᱸᱰᱮᱱᱟᱜ ᱠᱷᱚᱵᱚᱨ ᱜᱚᱴᱟ ᱫᱩᱱᱤᱭᱟᱹ ᱨᱮ ᱯᱟᱥᱱᱟᱜᱼᱟ᱾ ᱟᱨ ᱜᱚᱴᱟ ᱫᱩᱱᱤᱭᱟᱹ ᱨᱮ ᱡᱩᱫᱤ ᱚᱱᱟ ᱠᱷᱚᱵᱚᱨ ᱯᱟᱥᱱᱟᱣ ᱮᱱᱟ, ᱛᱚ ᱯᱟᱥᱱᱟᱣ ᱞᱮᱱᱠᱷᱟᱱ ᱚᱱᱟ ᱡᱩᱫᱤ ᱯᱟᱥᱱᱟᱣ ᱞᱮᱱᱠᱷᱟᱱ ᱟᱵᱚ ᱠᱚᱨᱮᱱ ᱫᱤᱠᱩ ᱦᱚᱸᱠᱚ ᱵᱚᱛᱚᱨᱚᱜᱼᱟ, ᱟᱵᱚ ᱠᱚᱨᱮᱱ ᱵᱷᱩ ᱢᱟᱯᱷᱤᱭᱟ ᱦᱚᱸᱠᱚ ᱵᱚᱛᱚᱨᱚᱜᱼᱟ, ᱟᱵᱚ ᱠᱚᱨᱮᱱ ᱵᱟᱹᱲᱤᱡ ᱦᱚᱲ ᱦᱚᱸᱠᱚ ᱵᱚᱛᱚᱨᱚᱜᱼᱟ, ᱟᱨ ᱟᱵᱚ ᱪᱮᱛᱟᱱ ᱨᱮ ᱚᱱᱠᱟ ᱵᱟᱠᱚ ᱦᱟᱢᱞᱟᱭᱟ ᱥᱮ ᱟᱵᱚᱣᱟᱜ ᱡᱚᱢᱤ ᱦᱚᱸ ᱵᱟᱠᱚ ᱦᱟᱛ ᱛᱟᱵᱚᱱᱟ, ᱵᱟᱠᱚ ᱠᱟᱵᱽᱡᱟᱭ ᱛᱟᱵᱚᱱᱟ᱾ ᱚᱱᱟ ᱤᱭᱟᱹᱛᱮ ᱫᱮᱞᱟ ᱩᱱᱠᱩ ᱵᱚᱱ ᱜᱚᱲᱚ ᱟᱠᱚᱣᱟ, ᱫᱮᱞᱟ ᱚᱸᱰᱮ ᱪᱟᱞᱟᱣ ᱠᱟᱛᱮ ᱵᱚᱱ ᱜᱚᱲᱚ ᱟᱠᱚᱣᱟ᱾ ᱱᱤᱭᱟᱹ ᱜᱮ ᱛᱮᱦᱮᱧ ᱵᱷᱤᱰᱤᱭᱳ ᱨᱮᱱᱟᱜ ᱫᱚ ᱟᱥᱚᱞ ᱢᱚᱠᱥᱚᱫ ᱛᱟᱦᱮᱸ ᱠᱟᱱᱟ, ᱟᱥᱚᱞ ᱠᱟᱛᱷᱟ ᱫᱚ ᱛᱟᱦᱮᱸ ᱠᱟᱱᱟ᱾ ᱫᱮᱞᱟ, ᱫᱮᱞᱟ ᱚᱸᱰᱮ ᱵᱚᱱ ᱪᱟᱞᱟᱜᱼᱟ᱾ ᱩᱱᱠᱩ ᱠᱚ ᱢᱮᱱ ᱠᱟᱫᱟ ᱦᱤᱡᱩᱜ ᱯᱮ, ᱛᱚ ᱡᱟᱦᱟᱸ ᱛᱤᱥ ᱟᱨ ᱠᱚ ᱫᱮᱞᱟᱭᱟᱠᱚ ᱚᱱᱠᱟ ᱡᱩᱫᱤ, ᱛᱚ ᱩᱱ ᱦᱤᱞᱳᱜ ᱤᱧ ᱵᱷᱤᱰᱤᱭᱳ ᱵᱮᱱᱟᱣ ᱠᱟᱛᱮ ᱤᱧ ᱢᱮᱛᱟᱣ ᱯᱮᱭᱟ, ᱟᱨ ᱩᱱ ᱦᱤᱞᱳᱜ ᱫᱮᱞᱟ ᱚᱸᱰᱮ ᱵᱚᱱ ᱪᱟᱞᱟᱜᱼᱟ ᱟᱨ ᱚᱸᱰᱮ ᱵᱚᱱ ᱜᱚᱲᱚ ᱟᱠᱚᱣᱟ᱾ ᱟᱨ ᱢᱤᱫᱴᱮᱱ ᱵᱷᱤᱰᱤᱭᱳ ᱦᱟᱸᱥᱫᱟ ᱞᱟᱭᱤᱵᱷ ᱨᱮ, ᱢᱤᱫᱴᱮᱱ ᱦᱟᱸᱥᱫᱟ ᱞᱟᱭᱤᱵᱷ ᱥᱩᱵᱷᱟᱥ ᱦᱟᱸᱥᱫᱟ ᱜᱚᱢᱠᱮ ᱵᱮᱱᱟᱣ ᱞᱮᱫ ᱛᱟᱵᱚᱱᱟ᱾ ᱚᱱᱟ ᱧᱮᱞ ᱠᱟᱛᱮ ᱱᱮᱛᱟ ᱠᱚ ᱚᱸᱰᱮ ᱠᱚ ᱪᱟᱞᱟᱣᱮᱱ ᱛᱟᱵᱚᱱᱟ᱾ ᱟᱹᱰᱤ ᱟᱹᱰᱤ ᱥᱟᱨᱦᱟᱣ ᱦᱟᱸᱥᱫᱟ ᱞᱟᱭᱤᱵᱷ ᱜᱚᱢᱠᱮ ᱦᱚᱸ᱾ ᱟᱨ ᱤᱧ ᱟᱨᱦᱚᱸ ᱮᱴᱟᱜ ᱤᱭᱩᱴᱩᱵᱟᱨ ᱠᱚᱧ ᱢᱮᱛᱟ ᱯᱮᱭᱟ, ᱟᱯᱮ ᱦᱚᱸ ᱵᱷᱤᱰᱤᱭᱳ ᱵᱮᱱᱟᱣ ᱯᱮ ᱟᱨ ᱚᱸᱰᱮᱱᱟᱜ ᱠᱷᱚᱵᱚᱨ ᱡᱮᱢᱚᱱ ᱜᱚᱴᱟ ᱫᱩᱱᱤᱭᱟᱹ ᱨᱮ ᱯᱟᱥᱱᱟᱜ, ᱱᱚᱣᱟ ᱜᱮ ᱤᱧ ᱟᱥᱚᱜᱼᱟ᱾ ᱢᱟ ᱥᱟᱱᱟᱢ ᱠᱚ ᱡᱚᱦᱟᱨ᱾ छोड़ दो। जय आदिवासी। जय आदिवासी। झारखंड। आदिवासी शमशान घाट छोड़ दो। शमशान घाट छोड़ दो। आदिवासी। आदिवासी। हम कहाँ ले जाएगा?